ᱰᱚᱵᱚᱞ ᱢᱤᱱᱤᱝ ᱥᱮᱨᱮᱧ ᱥᱮᱨᱮᱧ ᱛᱮ ᱵᱟᱹᱲᱤᱡ ᱮᱱᱟ ᱠᱚ ᱥᱤᱝᱜᱟᱨ, ᱰᱚᱵᱚᱞ ᱢᱤᱱᱤᱝ ᱥᱮᱨᱮᱧ ᱥᱮᱨᱮᱧ ᱛᱮ ᱵᱟᱹᱲᱤᱡ ᱮᱱᱟ ᱠᱚ ᱥᱤᱝᱜᱟᱨ, ᱟᱨ ᱢᱤᱫᱴᱮᱱ ᱥᱮᱨᱮᱧ ᱛᱩᱫ ᱮᱱ ᱧᱩᱛᱩᱢ ᱵᱮᱠᱟ ᱵᱮᱸᱜᱟᱲ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱫᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸᱯᱮ ᱧᱮᱞ ᱞᱮᱱᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ, ᱛᱮᱦᱮᱧ ᱫᱚ ᱟᱵᱟᱨ ᱢᱤᱫᱴᱮᱱ ᱰᱚᱵᱚᱞ ᱢᱤᱱᱤᱝ ᱥᱮᱨᱮᱧ ᱤᱧ ᱟᱹᱜᱩ ᱟᱠᱟᱫ ᱛᱟᱢᱟ, ᱡᱟᱦᱟᱸᱭ ᱦᱚᱞᱟ ᱢᱟᱦᱫᱮᱨ ᱜᱮ ᱛᱩᱫ ᱮᱱᱟ᱾ ᱟᱨ ᱱᱚᱣᱟ ᱥᱮᱨᱮᱧ ᱯᱮ ᱟᱸᱡᱚᱢ ᱞᱮᱠᱷᱟᱱ ᱟᱯᱮᱭᱟᱜ ᱢᱟᱛᱷᱟ ᱥᱩᱠ ᱫᱚ ᱦᱮᱝᱚᱜ ᱛᱟᱯᱮᱭᱟ᱾ ᱵᱷᱮᱨᱮᱞᱟ ᱵᱮᱸᱜᱟᱲ ᱢᱟᱥᱮ ᱠᱩᱠᱩᱡ ᱜᱮᱛᱟᱭ ᱵᱮᱠᱟ ᱜᱮᱛᱟᱭ, ᱟᱞᱚᱯᱮ ᱦᱟᱛᱟᱣᱟ ᱱᱟ ᱠᱩᱠᱩᱡ ᱵᱮᱸᱜᱟᱲ᱾ और अभी तो रुको, क्लाइमैक्स अभी बाकी है। ᱛᱚ ᱪᱚᱞᱚ, ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧᱟᱜ ᱵᱷᱤᱰᱤᱭᱳ ᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱨᱮ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ, ᱟᱨ ᱵᱷᱟᱲ ᱵᱟᱝ ᱵᱚᱠᱟᱣ ᱠᱟᱛᱮ ᱵᱷᱤᱰᱤᱭᱳ ᱵᱚᱱ ᱥᱩᱨᱩ ᱞᱮᱜᱮ᱾ ᱮᱠᱥᱚᱱ! ᱵᱮᱸᱜᱟᱲ ᱯᱮ ᱦᱟᱛᱟᱣ ᱠᱷᱟᱡ ᱯᱮᱲᱟ ᱦᱚᱲ, ᱵᱮᱸᱜᱟᱲ! ᱟᱹᱰᱤ ᱥᱚᱥᱛᱟ ᱛᱮ ᱧᱟᱢᱚᱜ ᱠᱟᱱᱟ ᱢᱚᱡᱽ ᱢᱚᱡᱽ ᱵᱮᱸᱜᱟᱲ᱾ ᱵᱩᱡᱽ ᱧᱟᱢ ᱫᱟ ᱱᱚᱣᱟ ᱥᱮᱨᱮᱧ ᱨᱮᱭᱟᱜ ᱢᱟᱱᱮ? ᱟᱢᱮᱢ ᱵᱩᱡᱽ ᱧᱟᱢ ᱫᱟ ᱪᱮᱫ ᱮ ᱢᱮᱱ ᱦᱚᱪᱚᱭᱮᱫᱟ? ᱟᱢᱮᱢ ᱵᱩᱡᱽ ᱧᱟᱢ ᱫᱟ? ᱱᱟ᱾ ᱦᱚᱞᱟ ᱢᱟᱦᱫᱮᱨ ᱜᱮ ᱢᱤᱫᱴᱮᱡ ᱰᱚᱵᱚᱞ ᱢᱤᱱᱤᱝ ᱥᱮᱨᱮᱧ ᱤᱧ ᱨᱳᱥᱴ ᱠᱮᱫᱟ᱾ ᱟᱵᱟᱨ ᱤᱭᱩᱴᱩᱵᱽ ᱨᱮᱧ ᱧᱮᱞ ᱫᱟ ᱟᱨᱚ ᱱᱟᱣᱟ ᱥᱮᱨᱮᱧ ᱦᱮᱡ ᱮᱱᱟ, ᱚᱱᱟ ᱦᱚᱸ ᱰᱚᱵᱚᱞ ᱢᱤᱱᱤᱝ ᱜᱮ᱾ ᱠᱤᱱᱛᱩ ᱤᱧ ᱫᱚ ᱰᱚᱵᱚᱞ ᱢᱤᱱᱤᱝ ᱥᱮᱨᱮᱧ ᱤᱧ ᱧᱮᱞ ᱞᱮᱠᱷᱟᱱ ᱟᱫᱚ ᱵᱟᱹᱧ ᱛᱟᱦᱮᱸ ᱫᱟᱲᱮᱭᱟᱜᱼᱟ, ᱚᱱᱟ ᱞᱟᱹᱜᱤᱫ ᱟᱵᱟᱨᱚ ᱚᱱᱟ ᱥᱮᱨᱮᱧ ᱨᱳᱥᱴ ᱮᱫ ᱛᱟᱵᱚᱱᱟ, ᱚᱱᱟ ᱞᱟᱹᱜᱤᱫ ᱤᱧ ᱦᱮᱡ᱾ ᱵᱚᱞᱮᱱ ᱠᱤ? ᱱᱚᱝᱠᱟᱱ ᱰᱚᱵᱚᱞ ᱢᱤᱱᱤᱝ ᱥᱮᱨᱮᱧ ᱫᱚ ᱪᱚᱴ ᱫᱟᱲᱟᱝ ᱠᱷᱚᱱ ᱢᱩᱛᱩ ᱞᱟᱹᱜᱤᱫ ᱨᱮᱰᱤ ᱠᱚᱜ ᱯᱮ᱾ ᱛᱚ ᱪᱚᱞᱚ, ᱢᱤᱫ ᱪᱷᱚᱴ ᱵᱚᱱ ᱟᱸᱡᱚᱢ ᱟᱹᱜᱩ ᱞᱮᱜᱮ᱾ ᱫᱮᱥᱤ ᱵᱮᱸᱜᱟᱲ ᱫᱚ ᱵᱟᱞᱮ ᱡᱚᱢᱟ, ᱵᱤᱫᱮᱥᱤ ᱵᱮᱸᱜᱟᱲ ᱢᱟᱥᱮ ᱪᱩᱢᱢᱟ ᱪᱩᱢᱢᱟ᱾ ᱩᱱᱟᱹᱜ ᱜᱮ ᱡᱩᱫᱤ ᱵᱤᱫᱮᱥᱤ ᱵᱮᱸᱜᱟᱲ ᱡᱚᱢ ᱥᱟᱱᱟᱭᱮᱫ ᱢᱮᱭᱟ, ᱛᱟᱦᱞᱮ ᱪᱟᱞᱟᱜ ᱢᱮᱥᱮ ᱡᱚᱱᱤ ᱫᱟᱫᱟ ᱴᱷᱮᱱ᱾ তো যা তা বলছেন আপনি। ᱵᱟᱝ, ᱢᱟᱱᱮ, ᱠᱷᱟᱨᱟᱯ ᱫᱚ ᱟᱞᱚᱯᱮ ᱢᱚᱱᱮᱧᱟ ᱜᱟᱛᱮ ᱠᱚ᱾ ᱦᱚᱞᱟ ᱢᱟᱦᱫᱮᱨ ᱜᱮ ᱢᱤᱫᱴᱮᱡ ᱵᱷᱤᱰᱤᱭᱳᱧ ᱧᱮᱞ ᱠᱮᱫᱟ ᱡᱚᱱᱤ ᱫᱟᱫᱟ, ᱡᱮ ᱩᱱᱤ ᱥᱚᱵᱽᱡᱤ ᱟᱹᱠᱷᱨᱤᱧ ᱮᱫᱟ ᱟᱨ ᱢᱚᱴᱟ ᱢᱚᱴᱟ ᱠᱚᱞᱟ ᱦᱮᱱᱟᱜ ᱛᱟᱭᱟ ᱟᱨ ᱵᱮᱸᱜᱟᱲ ᱦᱚᱸ ᱦᱮᱱᱟᱜ ᱛᱟᱭ ᱜᱮᱭᱟ, ᱠᱤᱱᱛᱩ ᱵᱮᱠᱟ ᱵᱮᱸᱜᱟᱲ ᱫᱚ ᱵᱟᱝ, ᱞᱚᱢᱵᱟ ᱵᱮᱸᱜᱟᱲ ᱦᱮᱱᱟᱜ ᱛᱟᱭᱟ᱾ ᱟᱨ ᱟᱨᱚ ᱮᱴᱟᱜ ᱥᱚᱵᱽᱡᱤ ᱦᱮᱱᱟᱜ ᱛᱟᱭᱟ, ᱡᱮᱢᱚᱱ ᱦᱚᱛᱚᱫ ᱦᱮᱱᱟᱜ ᱛᱟᱭᱟ, ᱡᱷᱤᱸᱜᱟᱹ ᱦᱮᱱᱟᱜ ᱛᱟᱭᱟ, ᱚᱱᱟ ᱦᱚᱸ ᱡᱟᱭᱥᱟ ᱢᱚᱴᱟ ᱢᱚᱴᱟ᱾ ᱛᱚ ᱤᱧᱟᱹᱜ ᱫᱚ ᱱᱩᱭ ᱡᱚᱠᱷᱚᱱᱮ ᱠᱷᱚᱡᱚᱜ ᱠᱟᱱᱟᱭ ᱡᱮ ᱵᱤᱫᱮᱥᱤ ᱵᱮᱸᱜᱟᱲ, ᱛᱚ ᱤᱧᱟᱹᱜ ᱫᱚ ᱯᱷᱟᱨᱡᱽ ᱵᱟᱱᱛᱟᱜᱼᱟ ᱥᱮ, ᱢᱟᱱᱮ ᱯᱷᱟᱨᱡᱽ ᱞᱟᱹᱭ ᱨᱮᱭᱟᱜ ᱯᱷᱟᱨᱡᱽ ᱢᱮᱱᱟᱜᱼᱟ ᱡᱮ ᱚᱠᱚᱭ ᱴᱷᱮᱡ ᱦᱮᱱᱟᱜᱼᱟ ᱢᱚᱴᱟ ᱢᱚᱴᱟᱣᱟᱜ, ᱩᱱᱤ ᱫᱚ ᱢᱚᱴᱟ ᱢᱚᱴᱟᱣᱟᱜ ᱮ ᱠᱩᱥᱤᱭᱟᱜ ᱠᱟᱱᱟ ᱡᱮᱦᱮᱛᱩ᱾ ᱛᱟᱣ ᱥᱚᱛᱛᱚ᱾ ᱛᱚ ᱪᱟᱞᱟᱜ ᱢᱮ ᱡᱚᱱᱤ ᱫᱟᱫᱟ ᱴᱷᱮᱡ, ᱢᱚᱴᱟ ᱢᱚᱴᱟᱣᱟᱜ ᱦᱮᱱᱟᱜ, ᱩᱱᱤᱭᱟᱜ ᱜᱮ ᱦᱟᱛᱟᱣ ᱛᱟᱭ ᱢᱮ᱾ ᱟᱞᱮ ᱫᱮᱥᱤ ᱵᱮᱸᱜᱟᱲ ᱫᱚ ᱱᱚᱝᱠᱟ ᱵᱮᱠᱟ ᱜᱮᱢ ᱧᱟᱢ ᱛᱟᱞᱮᱭᱟ, ᱚᱠᱚᱭ ᱠᱚᱣᱟᱜ ᱫᱚ ᱥᱤᱠᱫᱟᱹ ᱜᱮ ᱛᱟᱦᱮᱱᱟ, ᱠᱤᱱᱛᱩ ᱩᱱᱟᱹᱜ ᱢᱚᱴᱟ ᱫᱚ ᱵᱟᱢ ᱧᱟᱢᱟ᱾ ᱛᱚ ᱛᱚ ᱡᱚᱱᱤ ᱫᱟᱫᱟ ᱴᱷᱮᱱ ᱪᱟᱞᱟᱜ ᱠᱷᱟᱡ ᱫᱚ ᱟᱢᱟᱜ ᱥᱟᱫ ᱯᱩᱨᱚᱱᱚᱜ ᱛᱟᱢᱟ᱾ ᱵᱚᱞᱮᱱ ᱠᱤ? ᱟᱨ ᱩᱱᱤᱭᱟᱜ ᱫᱚᱢ ᱦᱟᱛᱟᱣ ᱫᱟᱲᱮᱭᱟᱜ ᱪᱚ ᱵᱟᱝ ᱪᱚ, ᱚᱱᱟ ᱫᱚ ᱩᱱᱟᱹᱜ ᱜᱮᱨᱮᱱᱴᱤ ᱫᱚ ᱵᱟᱹᱧ ᱢᱮᱱ ᱫᱟᱲᱮᱭᱟᱜ ᱠᱟᱱᱟ᱾ ᱢᱟᱱᱮ ᱚᱸᱰᱮ ᱫᱟᱢ ᱚᱞ ᱦᱮᱱᱟᱜ ᱜᱮᱭᱟ, ᱫᱚᱢᱮ ᱫᱟᱢ᱾ बड़ा हरामी हो बेटा। ᱟᱨ ᱢᱤᱫᱴᱮᱡ ᱠᱟᱛᱷᱟ, ᱟᱜᱮ ᱫᱮᱥᱤ ᱵᱮᱸᱜᱟᱲ ᱜᱮ ᱪᱟᱠᱷᱟ ᱞᱟᱜᱟᱭ ᱢᱮ, ᱪᱮᱫ ᱞᱮᱠᱟ ᱟᱹᱭᱠᱟᱹᱜᱼᱟ, ᱛᱟᱨᱯᱚᱨ ᱱᱟ ᱦᱚᱭ ᱵᱤᱫᱮᱥᱤ ᱵᱮᱸᱜᱟᱲ ᱮᱢ ᱦᱟᱛᱟᱣᱟ᱾ ᱟᱜᱮ ᱫᱮᱥᱤ ᱵᱮᱸᱜᱟᱲ ᱦᱟᱛᱟᱣ ᱞᱟᱦᱟᱭ ᱢᱮ, ᱛᱟᱨᱯᱚᱨ ᱵᱤᱫᱮᱥᱤ ᱫᱚᱢ ᱦᱟᱛᱟᱣ ᱫᱟᱲᱮᱭᱟᱜᱼᱟ᱾ ᱡᱩᱫᱤᱢ ᱢᱮᱱᱟ ᱡᱮ ᱵᱤᱫᱮᱥᱤ ᱞᱟᱦᱟᱧ ᱦᱟᱛᱟᱣᱟ, ᱛᱟᱦᱚᱞᱮ ᱵᱟᱢ ᱦᱟᱛᱟᱣ ᱫᱟᱲᱮᱭᱟᱜᱼᱟ᱾ ᱟᱜᱮ ᱫᱮᱥᱤ ᱵᱮᱸᱜᱟᱲ ᱜᱮ ᱦᱟᱛᱟᱣ ᱦᱩᱭᱩᱜ ᱛᱟᱢᱟ, ᱚᱱᱟ ᱜᱟᱰᱷᱟ ᱫᱚ ᱢᱟᱱᱮ ᱤᱭᱟᱹ ᱦᱩᱭᱩᱜ ᱛᱟᱢᱟ, ᱫᱚᱯᱷᱟᱠ ᱦᱩᱭᱩᱜ ᱛᱟᱢᱟ᱾ ᱵᱟᱠᱷᱟᱡ ᱵᱤᱫᱮᱥᱤ ᱵᱮᱸᱜᱟᱲᱮᱢ ᱦᱟᱛᱟᱣ ᱠᱷᱟᱡ ᱩᱱᱤ ᱢᱟ ᱜᱚᱡ ᱜᱚᱡᱟᱣ ᱟᱛᱮ ᱠᱷᱚᱱᱟᱜ ᱢᱟᱭᱟᱝ ᱜᱮ ᱛᱩᱫ ᱩᱛᱟᱹᱨ, ᱢᱟᱱᱮ ᱫᱟᱜ ᱜᱮ ᱛᱩᱫ ᱩᱛᱟᱹᱨᱚᱜᱼᱟ ᱟᱨᱠᱤ᱾ ᱤᱧᱟᱹᱜ ᱵᱩᱫᱽᱫᱷᱤ ᱦᱟᱛᱟᱣ ᱢᱮ, ᱵᱷᱟᱹᱞᱤ ᱠᱟᱛᱷᱟᱧ ᱞᱟᱹᱭᱟᱢ ᱠᱟᱱᱟ᱾ ᱵᱤᱫᱮᱥᱤ ᱵᱮᱸᱜᱟᱲ ᱦᱟᱛᱟᱣ ᱞᱟᱦᱟᱨᱮ ᱫᱮᱥᱤ ᱵᱮᱸᱜᱟᱲ ᱦᱟᱛᱟᱣ ᱢᱮ᱾ ᱵᱮᱠᱟ ᱜᱮ ᱨᱮᱦᱚᱸ ᱪᱤᱠᱟᱹᱭᱮᱱᱟ, ᱯᱷᱟᱸᱠ ᱥᱮ ᱠᱟᱡᱽ, ᱯᱷᱟᱸᱠᱚᱜ ᱨᱮᱜᱮ ᱛᱚ ᱵᱤᱫᱮᱥᱤ ᱵᱮᱸᱜᱟᱲ ᱮᱢ ᱦᱟᱛᱟᱣ ᱫᱟᱲᱮᱭᱟᱜᱼᱟ᱾ ᱥᱮ ᱟᱢᱫᱚᱢ ᱵᱚᱛᱚᱨᱚᱜ ᱠᱟᱱᱟ ᱵᱮᱠᱟ ᱵᱮᱸᱜᱟᱲ ᱜᱮ ᱮᱴᱟᱜ ᱥᱮᱫ ᱜᱩᱛᱩᱜᱼᱟ? ᱵᱟᱝ, ᱮᱴᱟᱜ ᱥᱮᱫ ᱫᱚ ᱵᱟᱝ ᱜᱩᱛᱩᱜᱼᱟ, ᱢᱮᱱ ᱡᱟᱭᱜᱟ ᱨᱮᱜᱮ ᱜᱩᱛᱩᱜᱼᱟ᱾ ᱟᱢ ᱫᱚ ᱟᱞᱚᱢ ᱵᱚᱛᱚᱨᱚᱜᱼᱟ, ᱟᱜᱮ ᱫᱮᱥᱤ ᱵᱮᱸᱜᱟᱲ ᱜᱮ ᱦᱟᱛᱟᱣ ᱞᱟᱦᱟᱭ ᱢᱮ᱾ ᱴᱷᱤᱠ ᱵᱚᱞᱮᱪᱷᱚ᱾ ᱡᱚᱛᱚ ᱜᱮ ᱢᱟ ᱴᱷᱤᱠ ᱜᱮ, ᱟᱢ ᱴᱷᱤᱠᱟ ᱨᱮ ᱚᱱᱟ ᱯᱷᱟᱹᱛᱤᱭᱟᱹᱜ ᱨᱮ ᱫᱤᱯᱤᱞ ᱠᱟᱛᱮ ᱪᱮᱫ ᱮᱢ ᱟᱹᱠᱷᱨᱤᱧ ᱮᱫᱟ, ᱞᱟᱹᱭᱟᱹᱧ ᱢᱮᱥᱮ? ᱤᱧ ᱦᱚᱸ ᱪᱚ ᱤᱧᱟᱹᱜ ᱜᱳᱞ ᱜᱳᱞ ᱠᱩᱪᱤ ᱠᱩᱪᱤ ᱟᱹᱞᱩᱧ ᱟᱹᱠᱷᱨᱤᱧ ᱛᱤᱧ᱾ ᱟᱹᱞᱩ? ᱳ ᱵᱟᱵᱟ, ᱚᱱᱟ ᱞᱟᱹᱜᱤᱫ ᱟᱢᱟᱜ ᱟᱹᱞᱩ ᱫᱚ ᱵᱟᱝ ᱠᱚ ᱦᱟᱛᱟᱣ ᱮᱫᱟ᱾ ᱠᱟᱹᱴᱤᱡ ᱠᱟᱹᱴᱤᱡ ᱜᱮᱛᱟᱢᱟ ᱥᱮ ᱟᱹᱞᱩ ᱫᱚ᱾ ᱠᱚᱢᱞᱟ ᱞᱮᱵᱩ ᱦᱟᱛᱟᱣ ᱢᱮ, ᱠᱚᱢᱞᱟ ᱞᱮᱵᱩ᱾ ᱮᱠᱮᱱ ᱟᱹᱞᱩ ᱠᱚᱫᱚ ᱠᱚᱢᱞᱟ ᱞᱮᱵᱩ ᱡᱩᱛ ᱛᱟᱢ᱾ ᱛᱟᱨᱯᱚᱨᱮᱢ ᱧᱮᱞᱟ ᱟᱢ ᱴᱷᱮᱡ ᱜᱮᱠᱚ ᱧᱤᱨ ᱪᱟᱞᱟᱜᱼᱟ, ᱩᱱᱤ ᱵᱮᱸᱜᱟᱲ ᱦᱚᱲ ᱴᱷᱮᱡ ᱫᱚ ᱵᱟᱝ ᱠᱚ ᱧᱤᱨ ᱪᱟᱞᱟᱜᱼᱟ᱾ ᱟᱢ ᱴᱷᱮᱡ ᱜᱮᱠᱚ ᱪᱟᱞᱟᱜᱼᱟ, ᱞᱟᱹᱴᱩ ᱞᱟᱹᱴᱩ ᱠᱚᱢᱞᱟ ᱞᱮᱵᱩ ᱡᱩᱛ ᱛᱟᱢ, ᱛᱚᱵᱮ ᱠᱷᱟᱡ ᱜᱮ ᱦᱚᱲ ᱟᱢ ᱴᱷᱮᱡ ᱠᱚ ᱧᱤᱨ ᱪᱟᱞᱟᱜᱼᱟ᱾ ᱱᱚᱝᱠᱟ ᱨᱮᱫᱚ ᱚᱱᱟ ᱠᱟᱹᱴᱤᱡ ᱠᱟᱹᱴᱤᱡ ᱟᱹᱞᱩ ᱫᱚ ᱵᱟᱝ ᱠᱚ ᱧᱤᱨ ᱪᱟᱞᱟᱜᱼᱟ᱾ ᱡᱟᱦᱟᱸ ᱴᱷᱮᱡ ᱜᱮ ᱞᱟᱹᱴᱩ ᱞᱟᱹᱴᱩ ᱟᱹᱞᱩ, ᱚᱸᱰᱮ ᱜᱮ ᱱᱮᱛᱟᱨ ᱨᱮᱱ ᱠᱚᱲᱟ ᱫᱚᱠᱚ ᱧᱤᱨ ᱪᱟᱞᱟᱜ ᱠᱟᱱᱟ, ᱵᱩᱡᱽ? ᱱᱚᱝᱠᱟ ᱠᱟᱹᱴᱤᱡ ᱠᱟᱹᱴᱤᱡ ᱟᱹᱞᱩ ᱫᱚ ᱵᱟᱝ ᱠᱚ ᱠᱩᱥᱤᱭᱟᱜ ᱠᱟᱱᱟ᱾ ᱥᱚᱛᱛᱤ? 100% ᱥᱚᱛᱛᱤ᱾ ᱚᱱᱟ ᱞᱟᱹᱜᱤᱫ ᱜᱮᱛᱚ ᱵᱷᱟᱵᱤ ᱞᱟᱵᱷᱟᱨ ᱠᱟᱱᱟ ᱠᱚ ᱱᱮᱛᱟᱨ ᱫᱚ᱾ ᱢᱟᱱᱮ ᱠᱩᱲᱤ ᱠᱚᱣᱟᱜ ᱫᱚ ᱠᱟᱹᱴᱤᱡ ᱠᱟᱹᱴᱤᱡ ᱚᱱᱟ ᱚᱱᱠᱟ ᱟᱢ ᱞᱮᱠᱟᱱ ᱟᱹᱞᱩ ᱛᱟᱠᱚ, ᱟᱨ ᱵᱷᱟᱹᱵᱤ ᱠᱚᱣᱟᱜ ᱫᱚ ᱞᱟᱹᱴᱩ ᱞᱟᱹᱴᱩ ᱠᱚᱢᱞᱟ ᱞᱮᱵᱩ ᱞᱮᱠᱟ, ᱠᱚᱢᱞᱟ ᱞᱮᱵᱩ ᱠᱟᱱ ᱛᱟᱠᱚᱣᱟ᱾ ᱚᱱᱟ ᱞᱟᱹᱜᱤᱫ ᱛᱮᱫᱚ ᱠᱚᱲᱟ ᱜᱤᱫᱽᱨᱟᱹ ᱫᱚ ᱠᱩᱲᱤ ᱠᱷᱚᱡ ᱫᱚ ᱵᱟᱹᱦᱩ ᱠᱩᱲᱤ ᱜᱮ ᱵᱮᱥᱤ ᱠᱚ ᱠᱩᱥᱤᱭᱟᱠᱚ ᱠᱟᱱᱟ᱾ ᱟᱢ ᱦᱚᱸ ᱧᱮᱞ ᱢᱮ, ᱟᱹᱞᱩ ᱠᱷᱚᱡ ᱠᱚᱢᱞᱟ ᱞᱮᱵᱩᱭ ᱛᱟᱢ, ᱧᱮᱞ ᱢᱮ ᱟᱢ ᱴᱷᱮᱡ ᱜᱮᱠᱚ ᱰᱷᱟᱝ ᱛᱟᱦᱮᱱᱟ ᱠᱚᱲᱟ ᱠᱚ, ᱮᱴᱟᱜ ᱥᱮᱫ ᱫᱚ ᱵᱟᱝ ᱠᱚ ᱪᱟᱞᱟᱜᱼᱟ᱾ ᱵᱚᱞᱮᱱ ᱠᱤ? ᱥᱤᱞᱤᱠᱟᱱ ᱠᱩᱠᱩᱡ ᱵᱮᱸᱜᱟᱲ ᱠᱟᱱᱛᱮ ᱫᱚ ᱪᱤᱠᱟᱹᱭᱮᱱᱟ ᱟᱹᱞᱩᱣᱟᱞᱤ? ᱨᱟᱥᱮ ᱨᱮ ᱡᱚᱵᱮ ᱞᱮᱠᱷᱟᱡ ᱯᱤᱭᱟᱹᱨᱚᱜ, ᱨᱟᱥᱮ ᱨᱮ ᱪᱟᱰᱚ ᱞᱮᱠᱷᱟᱡ ᱛᱚᱡ ᱛᱚᱡᱚᱜᱚᱜ᱾ ᱟᱢ ᱫᱚ ᱫᱟᱫᱟ ᱮᱠᱫᱚᱢ ᱴᱷᱤᱠᱮᱢ ᱢᱮᱱᱫᱟ᱾ ᱵᱮᱠᱟ ᱵᱮᱸᱜᱟᱲ ᱫᱚ ᱠᱷᱳᱲ ᱞᱮᱱ ᱠᱷᱟᱡ ᱜᱮ ᱥᱤᱜᱫᱟᱹᱜᱼᱟ ᱤᱭᱟᱹ ᱨᱮ, ᱠᱚᱨᱦᱟᱭ ᱨᱮ, ᱵᱩᱡᱽ? ᱱᱚᱝᱠᱟ ᱛᱮᱫᱚ ᱵᱮᱠᱟ ᱜᱮ ᱧᱮᱞᱚᱜᱼᱟ, ᱵᱚᱛᱚᱨ ᱜᱮ ᱧᱮᱞᱚᱜᱼᱟ᱾ ᱠᱤᱨᱤᱧ ᱞᱟᱦᱟ ᱨᱮᱫᱚ ᱵᱮᱠᱟ ᱜᱮᱢ ᱧᱮᱞᱟ, ᱠᱚᱨᱦᱟᱭ ᱨᱮᱫᱚ ᱡᱚᱛᱚ ᱜᱮ ᱴᱷᱤᱠᱚᱜᱼᱟ᱾ ᱵᱮᱠᱟ ᱵᱮᱸᱜᱟᱲ ᱦᱚᱸ ᱥᱤᱜᱫᱟᱹᱭᱮᱱ ᱜᱮ, ᱵᱩᱡᱽ᱾ ᱛᱚ ᱟᱞᱚᱢ ᱪᱤᱱᱛᱟᱹᱭᱟ, ᱟᱢ ᱫᱚ ᱵᱮᱠᱟ ᱵᱮᱸᱜᱟᱲ ᱜᱮ ᱢᱤᱫ ᱪᱷᱚᱴ ᱦᱟᱛᱟᱣ ᱞᱟᱜᱟᱭ ᱢᱮ, ᱠᱚᱨᱦᱟᱭ ᱨᱮ ᱩᱛᱩ ᱞᱟᱜᱟᱭ ᱢᱮ, ᱛᱟᱨᱯᱚᱨᱮᱢ ᱵᱩᱡᱟ ᱵᱮᱠᱟ ᱵᱮᱸᱜᱟᱲ ᱦᱚᱸ ᱵᱤᱫᱮᱥᱤ ᱵᱮᱸᱜᱟᱲ ᱠᱷᱚᱡ ᱠᱚᱢ ᱫᱚ ᱵᱟᱝ ᱠᱟᱱᱟ᱾ ᱴᱷᱤᱠ ᱵᱚᱞᱮᱪᱷᱤᱥ᱾ ᱵᱤᱫᱮᱥᱤ ᱵᱮᱸᱜᱟᱲ ᱵᱚᱨᱚᱝ ᱱᱮᱛᱟᱨ ᱫᱮᱥᱤ ᱵᱮᱸᱜᱟᱲ ᱦᱟᱨᱮ ᱢᱟᱱᱟᱣᱮᱫ ᱠᱚᱣᱟ, ᱟᱨ ᱟᱢ ᱫᱚ ᱟᱵᱟᱨ ᱦᱟᱱᱮ ᱵᱤᱫᱮᱥᱤ ᱵᱮᱸᱜᱟᱲ ᱜᱮᱢ ᱠᱷᱚᱡᱚᱜ ᱠᱟᱱ᱾ ᱵᱤᱫᱮᱥᱤ ᱵᱮᱸᱜᱟᱲ ᱨᱮ ᱩᱱᱟᱹᱜ ᱥᱟᱫ ᱵᱟᱹᱱᱩᱜᱼᱟ, ᱫᱮᱥᱤ ᱵᱮᱸᱜᱟᱲ ᱨᱮ ᱵᱮᱥᱤ ᱥᱟᱫ᱾ ᱱᱚᱣᱟ ᱫᱚᱢ ᱫᱤᱥᱟᱹ ᱫᱚᱦᱚ ᱠᱟᱜᱼᱟ, ᱠᱷᱟᱹᱞᱤ ᱫᱟᱢᱮᱢ ᱮᱢᱟ ᱟᱨ ᱛᱟᱭᱚᱢ ᱛᱮᱢ ᱯᱚᱥᱛᱟᱜᱼᱟ᱾ ᱠᱤᱱᱛᱩ ᱫᱮᱥᱤ ᱵᱮᱸᱜᱟᱲ ᱢᱤᱫ ᱪᱷᱚᱴᱮᱢ ᱦᱟᱛᱟᱣ ᱞᱮᱠᱷᱟᱡ ᱨᱟᱹᱥᱠᱟᱹ ᱜᱮᱢ ᱟᱹᱭᱠᱟᱹᱣᱟ, ᱡᱚᱢ ᱛᱮᱦᱚᱸ ᱢᱚᱡᱟᱢ ᱟᱹᱭᱠᱟᱹᱣᱟ, ᱟᱨ ᱪᱮᱫ ᱤᱧ ᱢᱮᱱᱟ, ᱯᱚᱭᱥᱟ ᱮᱢ ᱛᱮᱦᱚᱸ ᱠᱚᱥᱴᱚ ᱵᱟᱢ ᱟᱹᱭᱠᱟᱹᱣᱟ᱾ ᱴᱷᱤᱠ ᱵᱚᱞᱮᱪᱷᱤᱥ᱾ ᱱᱚᱝᱠᱟᱱᱟᱜ ᱨᱳᱥᱴ ᱧᱮᱞᱛᱮ ᱚᱠᱚᱭ ᱜᱮ ᱠᱷᱟᱨᱟᱯ ᱟᱞᱚᱯᱮ ᱢᱚᱱᱮᱭᱟ, ᱠᱟᱨᱚᱱ ᱱᱚᱝᱠᱟᱱ ᱰᱚᱵᱚᱞ ᱢᱤᱱᱤᱝ ᱥᱮᱨᱮᱧ ᱫᱚ ᱤᱧ ᱫᱚ ᱦᱟᱱᱟᱴᱟᱜ ᱜᱤᱧ ᱢᱚᱱᱮᱭᱟ, ᱠᱟᱨᱚᱱ ᱤᱧᱟᱹᱜ ᱢᱚᱱᱮ ᱨᱮᱫᱚ ᱞᱚᱥᱚᱫ ᱦᱮᱱᱟᱜᱼᱟ᱾ ᱞᱚᱥᱚᱫ ᱦᱮᱱᱟᱜ ᱠᱷᱟᱡ ᱤᱧ ᱫᱚ ᱱᱚᱣᱟ ᱰᱚᱵᱚᱞ ᱢᱤᱱᱤᱝ ᱥᱮᱨᱮᱧ ᱠᱚᱫᱚ ᱦᱟᱱᱟᱴᱟᱜ ᱜᱮᱛᱚᱧ ᱢᱚᱱᱮᱭᱟ᱾ ᱤᱧ ᱫᱚ ᱩᱱᱟᱹᱜ ᱫᱚ ᱵᱷᱟᱹᱞᱤ ᱜᱤᱫᱽᱨᱟᱹ ᱫᱚ ᱵᱟᱝ ᱠᱟᱹᱱᱟᱹᱧ᱾ ᱵᱚᱞᱮᱱ ᱠᱤ? ᱰᱚᱵᱚᱞ ᱢᱤᱱᱤᱝ ᱥᱮᱨᱮᱧ ᱫᱚ ᱤᱧ ᱫᱚ ᱦᱟᱱᱟ ᱠᱚᱜᱮᱧ ᱵᱷᱟᱹᱵᱤᱭᱟ, ᱮᱴᱟᱜ ᱫᱚ ᱵᱟᱝ᱾ ᱚᱱᱠᱟ ᱰᱚᱵᱚᱞ ᱢᱤᱱᱤᱝ ᱠᱚ ᱥᱮᱨᱮᱧᱟ ᱟᱨ ᱨᱳᱥᱴᱟᱨ ᱠᱚ ᱨᱳᱥᱴ ᱞᱮᱠᱚ ᱠᱷᱟᱡ ᱰᱮᱜᱟ ᱠᱷᱚᱡ ᱜᱟᱨᱟᱝ ᱫᱟᱜ ᱜᱮ ᱛᱩᱫᱩᱜ ᱛᱟᱠᱚᱣᱟ᱾ ᱩᱱᱟᱹᱜ ᱡᱩᱫᱤ ᱡᱷᱟᱞ ᱯᱮ ᱟᱹᱭᱠᱟᱹᱣᱟ, ᱛᱟᱦᱚᱞᱮ ᱰᱚᱵᱚᱞ ᱢᱤᱱᱤᱝ ᱥᱮᱨᱮᱧ ᱨᱮᱭᱟᱜ ᱪᱮᱫ ᱫᱚᱨᱠᱟᱨ? ᱱᱚᱝᱠᱟᱱᱟᱜ ᱥᱮᱨᱮᱧ ᱯᱮ ᱥᱮᱨᱮᱧ ᱠᱷᱟᱡ ᱨᱳᱥᱴᱟᱨ ᱫᱚᱠᱚ ᱨᱳᱥᱴ ᱯᱮ ᱜᱮᱭᱟ ᱛᱚ᱾ ᱞᱟᱦᱟ ᱵᱷᱤᱰᱤᱭᱳ ᱨᱮᱜᱮᱧ ᱢᱮᱱ ᱠᱮᱫᱟ, ᱱᱩᱠᱩ ᱡᱟᱦᱟᱸ ᱛᱤᱱᱟᱹᱜ ᱮᱢ ᱨᱚᱲ ᱠᱚᱣᱟ, ᱞᱟᱡᱟ ᱜᱮ ᱵᱟᱹᱱᱩᱜ ᱛᱟᱠᱚᱣᱟ᱾ ᱡᱟᱦᱟᱸᱭᱮᱢ ᱨᱚᱲ ᱠᱚᱣᱟ ᱵᱟᱝ, ᱩᱱᱠᱩᱣᱟᱜ ᱜᱮ ᱯᱤᱛ ᱵᱟᱹᱱᱩᱜᱼᱟ᱾ ᱤᱧ ᱦᱚᱸ ᱱᱩᱠᱩᱣᱟᱜ ᱰᱚᱵᱚᱞ ᱢᱤᱱᱤᱝ ᱥᱮᱨᱮᱧ ᱟᱸᱡᱚᱢ ᱛᱮ ᱟᱨᱚ ᱨᱳᱥᱴᱤᱝ ᱦᱮᱡ ᱠᱟᱱᱟ, ᱤᱧᱟᱹᱜ ᱜᱮ ᱞᱟᱡᱟ ᱵᱟᱹᱱᱩᱜᱼᱟ᱾ ᱪᱷᱤ, ᱞᱟᱡᱟ ᱥᱚᱨᱚᱢ ᱜᱮᱠᱚ ᱚᱠᱟᱣ ᱟᱠᱟᱫ ᱪᱚ᱾ ᱞᱚᱡᱡᱟ ᱞᱟᱜᱟ ᱫᱚᱨᱠᱟᱨ᱾ ᱥᱟᱱᱛᱟᱲᱤ ᱥᱚᱢᱟᱡᱽ ᱫᱚ ᱮᱠᱫᱚᱢ ᱨᱟᱺᱰᱤ ᱠᱷᱟᱱᱟ ᱠᱚ ᱥᱟᱢᱡᱷᱟᱣ ᱟᱠᱟᱫᱟ᱾ तुम्हें शर्म है कुछ? कुछ शर्म हया है? ᱞᱟᱹᱜᱤᱫ ᱛᱮ ᱵᱟᱨ ᱵᱟᱨ ᱰᱚᱵᱚᱞ ᱢᱤᱱᱤᱝ ᱥᱮᱨᱮᱧ ᱠᱚ ᱛᱩᱫ ᱮᱫᱟ, ᱩᱱᱟᱹᱜ ᱨᱳᱥᱴ ᱠᱟᱛᱮ ᱦᱚᱸ᱾ ᱪᱷᱤ, ᱪᱷᱤ, ᱪᱷᱤ᱾ ᱡᱟᱦᱟᱸᱭ ᱨᱳᱥᱴᱮᱫ ᱠᱚᱣᱟ ᱵᱟᱝ, ᱩᱱᱤᱭᱟᱜ ᱜᱮ ᱞᱟᱡᱟᱣ ᱵᱟᱹᱱᱩᱜᱼᱟ᱾ ᱪᱷᱤ, ᱤᱧ ᱜᱮ ᱞᱟᱡᱟᱣ ᱤᱧ ᱟᱹᱭᱠᱟᱹᱣ ᱮᱫᱟ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱠᱟᱫᱟ, ᱛᱚ ᱢᱤᱫᱴᱮᱱ ᱞᱟᱭᱤᱠ ᱮᱢᱟᱜ ᱯᱮ᱾ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱳᱨ ᱛᱮ ᱫᱟᱵᱟᱣ ᱯᱮ, ᱡᱟᱛᱮ ᱱᱚᱝᱠᱟᱱᱟᱜ ᱜᱮ ᱱᱟᱣᱟ ᱱᱟᱣᱟ ᱵᱷᱤᱰᱤᱭᱳ ᱡᱚᱛᱚ ᱠᱷᱚᱱ ᱞᱟᱦᱟ ᱯᱮ ᱧᱟᱢ᱾ ᱛᱚ ᱫᱮᱠᱷᱟ ᱦᱩᱭᱩᱜ ᱠᱟᱱᱟ ᱮᱴᱟᱜ ᱵᱷᱤᱰᱤᱭᱳ ᱨᱮ, ᱛᱚᱛᱚᱠᱷᱚᱱ ᱞᱟᱹᱜᱤᱫ ᱫᱚ ᱴᱟᱴᱟ᱾